ᱱᱤᱭᱟᱹ ᱫᱷᱟᱣ ᱫᱚ ᱡᱟᱦᱟᱸ ᱞᱮᱠᱟ ᱞᱚᱥᱚᱫ, ᱟᱨ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱵᱮᱥ ᱞᱚᱥᱚᱫ ᱟᱠᱟᱱᱟ, ᱢᱮᱱᱠᱷᱟᱱ ᱱᱚᱣᱟ ᱞᱚᱥᱚᱫ ᱢᱮᱱᱮᱫ 3 ᱛᱟᱹᱨᱤᱠᱷ ᱮᱛᱚᱦᱚᱵ ᱠᱟᱱᱟ, 3 ᱛᱟᱹᱨᱤᱠᱷ ᱥᱤᱸᱜᱟᱹᱲ ᱠᱷᱚᱱ ᱱᱚᱣᱟ ᱯᱟᱴᱟᱵᱤᱸᱫᱟᱹ ᱯᱚᱨᱚᱵᱽ ᱮᱛᱚᱦᱚᱵᱚᱜᱼᱟ᱾ ᱵᱚᱞᱚ ᱠᱟᱛᱮ ᱡᱟᱦᱟᱸ ᱞᱮᱸᱜᱟ ᱯᱟᱦᱴᱟ, ᱚᱱᱟ ᱯᱟᱦᱴᱟ ᱨᱮᱫᱚ ᱞᱩᱜᱽᱲᱤ ᱫᱚᱠᱟᱱ ᱛᱟᱦᱮᱱᱟ, ᱠᱤᱪᱨᱤᱡ᱾ ᱱᱚᱛᱮ ᱩᱫᱩᱜ ᱤᱧ ᱢᱮᱛᱟᱭᱮᱱᱟ, ᱡᱟᱦᱟᱸ ᱯᱮᱱᱰᱮᱞ ᱧᱮᱞᱚᱜ ᱠᱟᱱᱟ, ᱢᱮᱱᱮᱫ ᱡᱟᱦᱟᱸ ᱥᱟᱥᱟᱝ ᱟᱨ ᱦᱟᱹᱨᱭᱟᱹᱲ ᱪᱤᱴ ᱛᱮ ᱡᱟᱦᱟᱸ ᱥᱴᱮᱡᱽ ᱦᱟᱱᱟ ᱫᱷᱟᱨᱮ, ᱚᱱᱟ ᱫᱚ ᱯᱚᱨᱚᱵᱽ ᱨᱮ ᱡᱟᱦᱟᱸᱭ ᱫᱚ ᱟᱹᱰᱤ ᱥᱟᱺᱜᱤᱧ ᱠᱷᱚᱱ ᱵᱚᱱ ᱦᱤᱡᱩᱜᱼᱟ, ᱡᱟᱦᱟᱸ ᱥᱮᱫ ᱫᱚ ᱦᱚᱭᱛᱚ ᱥᱟᱨᱡᱚᱢ ᱯᱟᱛᱲᱟ ᱵᱟᱝ ᱧᱟᱢᱚᱜᱼᱟ, ᱥᱟᱨᱡᱚᱢ ᱥᱟᱠᱟᱢ ᱨᱮ ᱵᱟᱵᱚ ᱡᱚᱢ ᱟᱠᱟᱫᱟ, ᱱᱚᱰᱮ ᱯᱟᱴᱟᱵᱤᱸᱫᱟᱹ ᱨᱮᱫᱚ ᱢᱤᱫ ᱵᱮᱲᱟ ᱥᱟᱨᱡᱚᱢ ᱥᱟᱠᱟᱢ ᱛᱮ ᱡᱚᱢ ᱠᱟᱛᱮ ᱵᱚᱱ ᱱᱟᱹᱢᱟᱹᱭᱚᱜᱼᱟ᱾ ᱯᱟᱴᱟᱵᱤᱸᱫᱟᱹ ᱫᱚ ᱥᱟᱹᱨᱤᱜᱮ ᱡᱮ ᱟᱵᱚᱣᱟᱜ ᱥᱟᱱᱛᱟᱲ ᱠᱚᱣᱟᱜ ᱡᱟᱦᱟᱸ ᱡᱚᱢ ᱧᱩ ᱠᱷᱚᱱ ᱮᱦᱚᱵ ᱠᱟᱛᱮ ᱥᱟᱱᱛᱟᱲ ᱠᱚᱣᱟᱜ ᱡᱟᱦᱟᱸ, ᱟᱨ ᱚᱱᱟ ᱞᱟᱹᱜᱤᱫ ᱜᱮ ᱯᱟᱞᱮᱱ ᱥᱟᱱᱛᱟᱲ ᱠᱚᱣᱟᱜ ᱫᱚ ᱜᱚᱨᱚᱵᱽ ᱠᱟᱱᱟ᱾ ᱛᱚᱵᱮ ᱱᱚᱣᱟ ᱯᱟᱴᱟᱵᱤᱸᱫᱟᱹ ᱯᱚᱨᱚᱵᱽ ᱫᱚ ᱦᱮᱡ ᱠᱟᱛᱮ ᱧᱮᱞ ᱢᱟᱵᱚᱱ, ᱟᱨ ᱯᱟᱴᱟᱵᱤᱸᱫᱟᱹ ᱯᱚᱨᱚᱵᱽ ᱨᱮ ᱯᱟᱛᱲᱟ ᱯᱤᱴᱷᱟᱹ ᱡᱚᱢ ᱠᱟᱛᱮ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱟᱨ ᱛᱮᱦᱮᱧ ᱡᱟᱦᱟᱸ ᱴᱷᱟᱶ ᱨᱤᱧ ᱛᱤᱸᱜᱩ ᱟᱠᱟᱱᱟ, ᱱᱚᱣᱟ ᱜᱮ ᱥᱤᱞᱫᱟᱹ ᱫᱤᱥᱚᱢ ᱨᱮᱱᱟᱜ ᱯᱟᱴᱟᱵᱤᱸᱫᱟᱹ ᱯᱚᱨᱚᱵᱽ ᱜᱮᱴ ᱥᱟᱢᱟᱝ ᱨᱮ᱾ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ ᱡᱮ ᱡᱟᱦᱟᱸ ᱜᱮᱴ, ᱯᱳᱭᱞᱳ ᱜᱮᱴ, ᱠᱚᱵᱤ ᱜᱩᱨᱩ ᱟᱨ ᱚᱞ ᱜᱩᱨᱩ ᱫᱩᱣᱟᱹᱨ᱾ ᱟᱫᱚ ᱟᱵᱚ ᱵᱚᱱ ᱵᱟᱰᱟᱭ ᱜᱮᱭᱟ ᱡᱮ ᱠᱚᱵᱤ ᱥᱟᱹᱫᱷᱩ ᱨᱟᱢᱪᱟᱸᱫᱽ ᱢᱩᱨᱢᱩ ᱟᱨ ᱱᱚᱰᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱱᱩᱠᱤᱱᱟᱜ ᱧᱩᱛᱩᱢ ᱛᱮ ᱱᱚᱣᱟ ᱜᱮᱴ ᱵᱮᱱᱟᱣ ᱠᱟᱱᱟ ᱟᱨ ᱚᱱᱟ ᱜᱮᱴ ᱥᱟᱢᱟᱝ ᱨᱮᱜᱮᱧ ᱛᱤᱸᱜᱩ ᱟᱠᱟᱱᱟ᱾ ᱟᱵᱚ ᱵᱚᱱ ᱵᱟᱲᱟᱭᱟ ᱡᱮ ᱡᱮᱜᱮᱛ ᱡᱟᱠᱟᱛ ᱯᱟᱴᱟᱵᱤᱸᱫᱟᱹ ᱯᱚᱨᱚᱵᱽ, ᱡᱟᱦᱟᱸᱭ ᱠᱚ ᱥᱟᱺᱜᱤᱧ ᱠᱷᱚᱱ ᱵᱚᱱ ᱦᱤᱡᱩᱜᱼᱟ, ᱦᱚᱭᱛᱳ ᱯᱳᱭᱞᱳ ᱵᱚᱱ ᱦᱤᱡᱩᱜ ᱠᱟᱱᱟ ᱯᱟᱴᱟᱵᱤᱸᱫᱟᱹ ᱧᱮᱧᱮᱞ, ᱢᱮᱱᱠᱷᱟᱱ ᱯᱟᱴᱟᱵᱤᱸᱫᱟᱹ ᱧᱮᱧᱮᱞ ᱦᱮᱡ ᱠᱟᱛᱮ ᱚᱠᱟ ᱫᱷᱟᱨᱮ ᱨᱮ ᱪᱮᱫ ᱢᱮᱱᱟᱜᱼᱟ, ᱪᱮᱫ ᱧᱟᱢᱚᱜᱼᱟ, ᱚᱠᱟ ᱞᱮᱠᱟ ᱧᱮᱞ ᱦᱩᱭᱩᱜᱼᱟ, ᱚᱱᱟ ᱵᱟᱨᱮ ᱛᱮᱜᱮ ᱤᱧ ᱟᱵᱚ ᱠᱚ ᱛᱟᱞᱟᱨᱮ ᱦᱩᱰᱤᱧ ᱥᱟᱺᱦᱤᱡ ᱢᱤᱫᱴᱟᱝ ᱩᱫᱩᱜ ᱞᱮᱠᱟᱛᱮ ᱤᱧᱤᱧ ᱨᱤᱠᱟᱹᱭᱟ ᱱᱟᱜ᱾ ᱟᱨ ᱡᱟᱦᱟᱸᱭ ᱠᱚᱵᱚᱱ ᱵᱚᱞᱚ ᱜᱚᱫᱚᱜᱼᱟ ᱱᱟᱜ ᱱᱚᱣᱟ ᱜᱮᱴ, ᱢᱟᱱᱮ ᱚᱱᱟ ᱠᱚᱵᱤ ᱜᱩᱨᱩ ᱥᱮ ᱚᱞ ᱜᱩᱨᱩ, ᱠᱚᱵᱤ ᱜᱩᱨᱩ ᱡᱟᱦᱟᱸ ᱫᱩᱣᱟᱹᱨ ᱠᱟᱱᱟ, ᱚᱱᱟ ᱫᱩᱣᱟᱹᱨ ᱨᱮ ᱡᱚᱠᱷᱚᱱ ᱜᱮᱵᱚᱱ ᱵᱚᱞᱚᱱᱟ, ᱵᱚᱞᱚ ᱞᱮᱱᱠᱷᱟᱱ ᱜᱮ ᱞᱮᱸᱜᱟ ᱯᱟᱦᱴᱟ ᱥᱮᱫ ᱨᱮᱫᱚ ᱞᱩᱜᱽᱲᱤ, ᱯᱟᱹᱧᱪᱤ ᱥᱮ ᱯᱚᱛᱚᱵ ᱫᱚᱠᱟᱱ, ᱱᱚᱝᱠᱟᱱᱟᱜ ᱥᱴᱚᱞ ᱠᱚ ᱛᱟᱦᱮᱱᱟ᱾ ᱟᱨ ᱚᱱᱟ ᱠᱷᱚᱱ ᱠᱟᱹᱴᱤᱡ ᱵᱚᱱ ᱯᱟᱨᱚᱢ ᱞᱮᱱᱠᱷᱟᱱ ᱜᱮ ᱡᱟᱹᱛᱤᱭᱟᱹᱨᱤ ᱥᱟᱯᱟᱵ ᱠᱚᱨᱮᱱᱟᱜ ᱡᱟᱦᱟᱸ ᱞᱮᱠᱟ ᱫᱚᱠᱟᱱ ᱠᱚ ᱵᱟᱹᱭᱥᱟᱹᱜᱼᱟ, ᱥᱟᱱᱟᱢ ᱞᱮᱠᱟᱱᱟᱜ ᱤᱧ ᱵᱟᱰᱟᱭ ᱦᱚᱪᱚ ᱵᱚᱱᱟ᱾ ᱥᱟᱱᱟᱢ ᱠᱚᱜᱮ ᱤᱧ ᱥᱟᱞᱟᱜ ᱱᱚᱣᱟ ᱥᱟᱱᱛᱟᱲ ᱫᱤᱥᱚᱢ ᱴᱤᱵᱷᱤ ᱨᱮ ᱛᱟᱦᱮᱱ ᱛᱟᱵᱚᱱ ᱯᱮ᱾ ᱱᱚᱣᱟ ᱫᱚ 1 ᱱᱚᱢᱵᱚᱨ ᱜᱮᱴ, ᱢᱮᱱᱮᱫ ᱠᱚᱵᱤ ᱜᱩᱨᱩ ᱫᱩᱣᱟᱹᱨ ᱜᱮᱴ ᱥᱮᱱ ᱠᱟᱛᱮ ᱡᱩᱫᱤ ᱵᱚᱱ ᱵᱚᱞᱚᱱᱟ, ᱢᱮᱱᱠᱷᱟᱱ ᱱᱤᱭᱟᱹ ᱫᱷᱟᱣ ᱫᱚ ᱡᱟᱦᱟᱸ ᱞᱮᱠᱟ ᱞᱚᱥᱚᱫ, ᱟᱨ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱵᱮᱥ ᱞᱚᱥᱚᱫ ᱟᱠᱟᱱᱟ, ᱢᱮᱱᱠᱷᱟᱱ ᱱᱚᱣᱟ ᱞᱚᱥᱚᱫ ᱫᱚ ᱦᱚᱭᱛᱳ ᱱᱟᱜ ᱵᱟᱝ ᱛᱟᱦᱮᱱᱟ, ᱜᱟᱯᱟ ᱡᱩᱫᱤ ᱵᱟᱭ ᱫᱟᱜᱟ᱾ ᱢᱮᱱᱮᱫ 3 ᱛᱟᱹᱨᱤᱠᱷ ᱮᱛᱚᱦᱚᱵ ᱠᱟᱱᱟ, 3 ᱛᱟᱹᱨᱤᱠᱷ ᱥᱤᱸᱜᱟᱹᱲ ᱠᱷᱚᱱ ᱱᱚᱣᱟ ᱯᱟᱴᱟᱵᱤᱸᱫᱟᱹ ᱯᱚᱨᱚᱵᱽ ᱮᱛᱚᱦᱚᱵᱚᱜᱼᱟ᱾ ᱟᱫᱚ ᱡᱟᱦᱟᱸᱭ ᱠᱚᱵᱚᱱ ᱵᱚᱞᱚ, ᱯᱟᱛᱟ ᱴᱟᱺᱰᱤ ᱨᱮ ᱵᱚᱞᱚ ᱦᱩᱭ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱟ ᱯᱟᱦᱴᱟ ᱨᱮᱫᱚ, ᱱᱚᱣᱟ ᱯᱟᱦᱴᱟ ᱨᱮᱫᱚ ᱱᱟᱜ ᱯᱚᱛᱚᱵ ᱫᱚᱠᱟᱱ ᱛᱟᱦᱮᱱᱟ, ᱥᱟᱶ ᱥᱟᱶᱛᱮ ᱠᱤᱪᱷᱩ ᱚᱯᱷᱤᱥ ᱛᱟᱦᱮᱱᱟ, ᱢᱮᱱᱮᱫ ᱠᱤᱪᱷᱩ ᱡᱟᱦᱟᱸᱭ ᱥᱚᱝᱜᱚᱴᱷᱚᱱ ᱠᱚᱨᱮᱱᱟᱜ ᱵᱚᱱ ᱧᱮᱞ ᱟᱠᱟᱫᱟ, ᱚᱱᱠᱟᱱᱟᱜ ᱚᱯᱷᱤᱥ ᱠᱚ ᱛᱟᱦᱮᱱᱟ, ᱥᱟᱹᱨᱤ ᱫᱷᱚᱨᱚᱢ ᱵᱟᱭᱥᱤᱭᱟᱜ ᱚᱯᱷᱤᱥ ᱛᱟᱦᱮᱱᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱚᱯᱷᱤᱥ ᱦᱮᱱᱟᱜ ᱟᱠᱟᱫᱟ, ᱚᱱᱟ ᱥᱟᱶᱛᱮ ᱠᱚᱞᱭᱟᱱ ᱥᱚᱢᱤᱛᱤᱭᱟᱜ ᱩᱱᱠᱩ ᱠᱚᱣᱟᱜ ᱦᱚᱸ ᱚᱯᱷᱤᱥ ᱛᱟᱦᱮᱱᱟ᱾ ᱚᱱᱠᱟ ᱞᱮᱠᱟᱛᱮ ᱱᱚᱰᱮ ᱟᱨᱚ ᱡᱩᱫᱤ ᱵᱚᱱ ᱧᱮᱞᱟ, ᱱᱚᱣᱟ ᱫᱷᱟᱨᱮ ᱡᱟᱦᱟᱸ ᱜᱮᱴ ᱵᱚᱞᱚ ᱠᱟᱛᱮ ᱡᱟᱦᱟᱸ ᱞᱮᱸᱜᱟ ᱯᱟᱦᱴᱟ ᱞᱩᱜᱽᱲᱤ ᱫᱚᱠᱟᱱ ᱛᱟᱦᱮᱱᱟ, ᱯᱚᱛᱚᱵ ᱫᱚᱠᱟᱱ ᱛᱟᱦᱮᱱᱟ, ᱟᱨ ᱚᱱᱟ ᱥᱟᱶ ᱥᱟᱶᱛᱮ ᱥᱟᱥᱟᱝ ᱟᱨ ᱦᱟᱹᱨᱭᱟᱹᱲ ᱪᱤᱴ ᱛᱮ ᱡᱟᱦᱟᱸ ᱢᱟᱱᱮ ᱥᱴᱮᱡᱽ ᱦᱟᱱᱟ ᱫᱷᱟᱨᱮ ᱡᱷᱚᱛᱚ ᱜᱮ ᱦᱳᱴᱮᱞ ᱠᱟᱱᱟ᱾ ᱟᱨ ᱟᱨᱦᱚᱸ ᱡᱩᱫᱤ ᱵᱚᱱ ᱪᱟᱞᱟᱜᱼᱟ ᱮᱠᱫᱚᱢ ᱦᱟᱱᱟ ᱢᱩᱪᱟᱹᱫ ᱥᱟᱭᱤᱰ, ᱮᱠᱫᱚᱢ ᱤᱧ ᱫᱚ ᱛᱟᱞᱟᱢᱟᱞᱟ ᱨᱮ ᱢᱮᱱᱟᱜ ᱟᱠᱟᱫᱤᱧᱟ᱾ ᱵᱚᱞᱚ ᱥᱟᱶᱛᱮ ᱡᱟᱦᱟᱸ ᱞᱮᱸᱜᱟ ᱯᱟᱦᱴᱟ ᱮᱠᱫᱚᱢ ᱢᱩᱪᱟᱹᱫ ᱨᱮ ᱡᱟᱦᱟᱸ ᱜᱚᱞᱤ ᱠᱟᱱᱟ, ᱱᱚᱣᱟ ᱜᱚᱞᱤ ᱫᱚ ᱠᱤᱪᱨᱤᱡ, ᱢᱮᱱᱮᱫ ᱡᱟᱦᱟᱸ ᱯᱟᱹᱧᱪᱤ ᱞᱩᱜᱽᱲᱤᱡ ᱠᱚ ᱦᱮᱱᱟᱜᱼᱟ, ᱟᱨ ᱚᱱᱟ ᱠᱚ ᱱᱚᱰᱮ ᱥᱴᱚᱞ ᱟᱠᱚ᱾ ᱟᱨ ᱚᱱᱟ ᱥᱟᱶᱛᱮ ᱟᱨ ᱠᱟᱹᱴᱤᱡ ᱱᱚᱰᱮ ᱩᱫᱩᱜ ᱤᱧ ᱢᱮᱛᱟᱭᱟ ᱡᱮ ᱱᱚᱜᱼᱚ ᱱᱟ ᱯᱟᱦᱴᱟ ᱡᱟᱦᱟᱸ ᱱᱚᱰᱮ ᱠᱟᱹᱴᱤᱡ ᱦᱤᱡᱩᱜ ᱤᱧ ᱢᱮᱛᱟᱭᱟ ᱡᱮ ᱱᱚᱜᱼᱚ ᱱᱟ ᱡᱟᱦᱟᱸ ᱜᱚᱞᱤ ᱧᱮᱞᱚᱜ ᱠᱟᱱᱟ, ᱱᱚᱣᱟ ᱜᱚᱞᱤ ᱫᱚ ᱱᱚᱰᱮ ᱱᱟᱦᱟᱜ ᱟᱹᱨᱤ ᱠᱚ ᱵᱟᱹᱭᱥᱟᱹᱣᱟ᱾ ᱟᱨ ᱱᱚᱣᱟ ᱯᱟᱦᱴᱟ ᱨᱮᱫᱚ ᱟᱵᱚ ᱡᱟᱦᱟᱸ ᱡᱟᱹᱛᱤᱭᱟᱹᱨᱤ ᱥᱟᱯᱟᱵ, ᱢᱮᱱᱮᱫ ᱟᱜᱼᱥᱟᱨ ᱠᱟᱹᱯᱤ ᱠᱷᱚᱱ ᱮᱦᱚᱵ ᱠᱟᱛᱮᱫ ᱡᱟᱦᱟᱸ ᱛᱤᱱᱟᱹᱜ ᱜᱮ ᱟᱵᱚᱣᱟᱜ ᱡᱟᱹᱛᱤᱭᱟᱹᱨᱤ ᱥᱟᱯᱟᱵ ᱢᱮᱱᱟᱜᱼᱟ, ᱚᱱᱟ ᱡᱟᱹᱛᱤᱭᱟᱹᱨᱤ ᱥᱟᱯᱟᱵ ᱧᱟᱢᱚᱜᱼᱟ᱾ ᱟᱫᱚ ᱡᱟᱦᱟᱸᱭ ᱠᱚ ᱱᱚᱰᱮ ᱦᱚᱭᱛᱳ ᱱᱟᱣᱟ ᱵᱚᱱ ᱦᱤᱡᱩᱜᱼᱟ, ᱵᱟᱝᱵᱚᱱ ᱵᱟᱰᱟᱭᱟ ᱡᱮ ᱚᱠᱟ ᱴᱷᱟᱶ ᱨᱮ ᱚᱠᱟ ᱞᱮᱠᱟ ᱧᱟᱢᱚᱜᱼᱟ, ᱚᱱᱟ ᱧᱮᱞ ᱛᱟᱵᱚᱱ ᱯᱮ ᱱᱟᱦᱟᱜ ᱢᱤᱫᱴᱟᱝ ᱡᱚᱭᱮᱱᱴ ᱥᱠᱨᱤᱱ, ᱠᱚᱢᱤᱴᱤ ᱠᱷᱚᱱ ᱵᱟᱰᱟᱭ ᱧᱟᱢ ᱠᱟᱱᱟ ᱡᱮ ᱡᱚᱭᱮᱱᱴ ᱥᱠᱨᱤᱱ ᱛᱟᱦᱮᱱᱟ, ᱚᱱᱟ ᱡᱚᱭᱮᱱᱴ ᱥᱠᱨᱤᱱ ᱨᱮ ᱦᱚᱨ ᱫᱤᱥᱟᱹ ᱛᱟᱦᱮᱱᱟ, ᱢᱮᱱᱮᱫ ᱱᱚᱣᱟ ᱯᱚᱨᱚᱵᱽ ᱨᱮᱱᱟᱜ ᱫᱤᱥᱟᱹ ᱛᱟᱦᱮᱱᱟ, ᱚᱠᱟ ᱯᱟᱦᱴᱟ ᱨᱮ ᱪᱮᱫ ᱧᱟᱢᱚᱜᱼᱟ, ᱚᱠᱟ ᱯᱟᱦᱴᱟ ᱨᱮ ᱞᱩᱜᱽᱲᱤ ᱧᱟᱢᱚᱜᱼᱟ, ᱚᱠᱟ ᱯᱟᱦᱴᱟ ᱨᱮ ᱯᱚᱛᱚᱵ ᱧᱟᱢᱚᱜᱼᱟ, ᱚᱠᱟ ᱴᱷᱮᱱ ᱡᱟᱹᱛᱤᱭᱟᱹᱨᱤ ᱥᱟᱯᱟᱵ ᱢᱮᱱᱟᱜᱼᱟ, ᱚᱠᱟ ᱴᱷᱮᱱ ᱴᱟᱢᱟᱠ ᱛᱩᱢᱫᱟᱜ ᱢᱮᱱᱟᱜᱼᱟ, ᱥᱟᱱᱟᱢ ᱞᱮᱠᱟᱱᱟᱜ ᱚᱱᱟ ᱪᱤᱛᱟᱹᱨ ᱥᱮ ᱚᱸᱰᱮ ᱟᱵᱚ ᱚᱱᱟ ᱵᱮᱱᱟᱨ ᱵᱚᱱ ᱧᱮᱞ ᱫᱟᱲᱮᱭᱟᱜᱼᱟ᱾ ᱚᱱᱟ ᱵᱟᱫ ᱠᱟᱛᱮ ᱨᱮᱦᱚᱸ ᱛᱮᱦᱮᱧ ᱤᱧ ᱡᱟᱦᱟᱸ ᱛᱤᱱᱟᱹᱜ ᱤᱧ ᱞᱟᱹᱭ ᱟᱵᱚᱱ ᱠᱟᱱᱟ, ᱢᱮᱱᱮᱫ ᱡᱟᱦᱟᱸ ᱢᱮᱱ ᱜᱮᱴ, ᱢᱮᱱ ᱜᱮᱴ ᱵᱚᱞᱚ ᱠᱟᱛᱮᱫ, ᱢᱮᱱᱮᱫ ᱡᱟᱦᱟᱸ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱜᱮᱴ ᱢᱮᱱᱟᱜᱼᱟ, ᱢᱮᱱᱮᱫ ᱯᱳᱭᱞᱳ ᱜᱮᱴ, ᱡᱟᱦᱟᱸ ᱜᱮᱴ ᱛᱮ ᱵᱟᱥ ᱜᱟᱹᱰᱤ ᱠᱚ ᱵᱚᱞᱚᱱ ᱠᱟᱱᱟ, ᱚᱱᱟ ᱜᱮᱴ ᱛᱮ ᱵᱚᱞᱚ ᱞᱮᱱᱠᱷᱟᱱ ᱜᱮ ᱞᱮᱸᱜᱟ ᱯᱟᱦᱴᱟ, ᱵᱚᱞᱚ ᱠᱟᱛᱮ ᱞᱮᱸᱜᱟ ᱯᱟᱦᱴᱟ ᱫᱚ ᱯᱚᱛᱚᱵ ᱟᱨ ᱞᱩᱜᱽᱲᱤ ᱫᱚᱠᱟᱱ ᱛᱟᱦᱮᱱᱟ᱾ ᱟᱨ ᱱᱚᱣᱟ ᱨᱮᱱᱟᱜ ᱠᱩᱰᱟᱹᱢ ᱮᱠᱫᱚᱢ ᱡᱩᱫᱤ ᱵᱚᱱ ᱧᱮᱞᱟ ᱡᱮ ᱜᱮᱴ ᱵᱚᱞᱚ ᱠᱟᱛᱮ ᱜᱮ ᱡᱟᱦᱟᱸ ᱥᱴᱚᱞ ᱠᱚ ᱢᱮᱱᱟᱜᱼᱟ, ᱚᱱᱟ ᱥᱴᱚᱞ ᱠᱩᱰᱟᱹᱢ ᱥᱮᱫ ᱡᱟᱦᱟᱸ, ᱢᱮᱱᱮᱫ ᱱᱚᱣᱟ ᱫᱷᱟᱨᱮ, ᱚᱱᱟ ᱫᱷᱟᱨᱮ ᱫᱚ ᱴᱟᱢᱟᱠ ᱛᱩᱢᱫᱟᱜ ᱡᱟᱹᱛᱤᱭᱟᱹᱨᱤ ᱥᱟᱯᱟᱵ, ᱚᱱᱟ ᱡᱟᱹᱛᱤᱭᱟᱹᱨᱤ ᱥᱟᱯᱟᱵ ᱚᱸᱰᱮ ᱧᱟᱢᱚᱜᱼᱟ᱾ ᱟᱨ ᱚᱱᱟ ᱥᱟᱶᱛᱮ ᱡᱮ ᱮᱠᱫᱚᱢ ᱯᱟᱛᱲᱟ ᱯᱤᱴᱷᱟᱹ ᱨᱮᱱᱟᱜ ᱡᱟᱦᱟᱸ ᱟᱵᱚ ᱡᱟᱦᱟᱸᱭ ᱯᱟᱴᱟᱵᱤᱸᱫᱟᱹ ᱨᱮᱱᱟᱜ ᱡᱟᱦᱟᱸ ᱯᱟᱛᱲᱟ ᱯᱤᱴᱷᱟᱹ ᱵᱚᱱ ᱯᱟᱸᱡᱟᱭᱟ, ᱚᱱᱟ ᱫᱚ ᱦᱩᱭᱩᱜ ᱠᱟᱱᱟ ᱡᱮ ᱵᱚᱞᱚ ᱠᱟᱛᱮ ᱡᱟᱦᱟᱸ ᱚᱱᱟ ᱵᱟᱥ ᱜᱟᱹᱰᱤ ᱠᱚ ᱛᱤᱸᱜᱩᱱᱟ, ᱚᱱᱟ ᱵᱟᱥ ᱜᱟᱹᱰᱤ ᱨᱮᱱᱟᱜ ᱛᱟᱭᱱᱚᱢ ᱫᱷᱟᱨᱮ, ᱛᱟᱭᱱᱚᱢ ᱫᱷᱟᱨᱮ ᱨᱮᱫᱚ ᱯᱟᱛᱲᱟ ᱯᱤᱴᱷᱟᱹ, ᱞᱮᱴᱚ ᱥᱮ ᱚᱱᱠᱟᱱᱟᱜ ᱟᱵᱚᱣᱟᱜ ᱡᱟᱦᱟᱸ ᱞᱟᱫ ᱨᱟᱯᱟᱜ ᱡᱟᱦᱟᱸ ᱢᱮᱱᱟᱜ ᱟᱠᱟᱫᱟ, ᱟᱵᱚ ᱟᱛᱳ ᱚᱲᱟᱜ ᱨᱮᱵᱚᱱ ᱡᱚᱢᱟ, ᱴᱷᱤᱠ ᱚᱱᱠᱟᱱᱟᱜ ᱜᱮ ᱱᱚᱣᱟ ᱯᱟᱴᱟᱵᱤᱸᱫᱟᱹ ᱯᱚᱨᱚᱵᱽ ᱨᱮᱦᱚᱸ ᱧᱟᱢᱚᱜᱼᱟ᱾ ᱚᱱᱟ ᱠᱷᱟᱹᱛᱤᱨ ᱜᱮᱛᱚ ᱯᱟᱞᱮᱱ ᱥᱟᱱᱛᱟᱲ ᱠᱚᱣᱟᱜ ᱜᱚᱨᱚᱵᱽ ᱦᱚᱸ ᱠᱟᱱᱟ᱾ ᱟᱨ ᱚᱱᱟᱜᱮ ᱟᱵᱚ ᱱᱚᱣᱟ ᱯᱟᱴᱟᱵᱤᱸᱫᱟᱹ ᱯᱚᱨᱚᱵᱽ ᱨᱮ, ᱡᱟᱦᱟᱸᱭ ᱫᱚ ᱟᱹᱰᱤ ᱥᱟᱺᱜᱤᱧ ᱠᱷᱚᱱ ᱵᱚᱱ ᱦᱤᱡᱩᱜᱼᱟ, ᱡᱟᱦᱟᱸ ᱥᱮᱫ ᱫᱚ ᱦᱚᱭᱛᱳ ᱥᱟᱨᱡᱚᱢ ᱯᱟᱛᱲᱟ ᱵᱟᱝ ᱧᱟᱢᱚᱜᱼᱟ, ᱥᱟᱨᱡᱚᱢ ᱥᱟᱠᱟᱢ ᱨᱮ ᱵᱟᱵᱚ ᱡᱚᱢ ᱟᱠᱟᱫᱟ, ᱩᱱᱠᱩ ᱠᱚᱦᱚᱸ ᱱᱚᱰᱮ ᱯᱟᱴᱟᱵᱤᱸᱫᱟᱹ ᱨᱮᱫᱚ ᱢᱤᱫ ᱵᱮᱲᱟ ᱥᱟᱨᱡᱚᱢ ᱥᱟᱠᱟᱢ ᱛᱮ ᱡᱚᱢ ᱠᱟᱛᱮ ᱵᱚᱱ ᱱᱟᱹᱢᱟᱹᱭᱚᱜᱼᱟ, ᱱᱚᱝᱠᱟᱱᱟᱜ ᱦᱚᱸ ᱱᱚᱰᱮ ᱧᱟᱢᱚᱜ ᱜᱮᱭᱟ ᱯᱟᱞᱮᱱ᱾ ᱯᱟᱴᱟᱵᱤᱸᱫᱟᱹ ᱫᱚ ᱥᱟᱹᱨᱤᱜᱮ ᱡᱮ ᱟᱵᱚᱣᱟᱜ ᱥᱟᱱᱛᱟᱲ ᱠᱚᱣᱟᱜ ᱡᱟᱦᱟᱸ ᱡᱚᱢ ᱧᱩ ᱠᱷᱚᱱ ᱮᱦᱚᱵ ᱠᱟᱛᱮᱫ, ᱥᱟᱱᱛᱟᱲ ᱠᱚᱣᱟᱜ ᱡᱟᱦᱟᱸ ᱦᱚᱨᱚᱜ ᱵᱟᱸᱫᱮ ᱠᱷᱚᱱ ᱮᱦᱚᱵ ᱠᱟᱛᱮᱫ, ᱥᱟᱱᱛᱟᱲ ᱠᱚᱣᱟᱜ ᱡᱟᱦᱟᱸ ᱡᱟᱹᱛᱤᱭᱟᱹᱨᱤ ᱥᱟᱯᱟᱵ, ᱡᱟᱦᱟᱸ ᱛᱤᱱᱟᱹᱜ ᱥᱚᱨᱚᱧᱡᱟᱢ ᱠᱚ, ᱥᱟᱱᱟᱢ ᱞᱮᱠᱟᱱᱟᱜ ᱜᱮ ᱱᱚᱰᱮ ᱧᱟᱢᱚᱜᱼᱟ᱾ ᱟᱨ ᱚᱱᱟ ᱞᱟᱹᱜᱤᱫ ᱜᱮ ᱯᱟᱞᱮᱱ ᱥᱟᱱᱛᱟᱲ ᱠᱚᱣᱟᱜ ᱫᱚ ᱜᱚᱨᱚᱵᱽ ᱠᱟᱱᱟ, ᱚᱱᱟ ᱠᱷᱟᱹᱛᱤᱨ ᱜᱮ ᱟᱵᱚᱣᱟᱜ ᱦᱚᱸ ᱜᱚᱨᱚᱵᱽ ᱠᱟᱱᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱥᱟᱱᱟᱢ ᱠᱚᱜᱮ ᱤᱧᱟᱹᱜ ᱱᱮᱦᱚᱨ ᱡᱚᱦᱟᱨ ᱛᱟᱦᱮᱸᱭᱮᱱᱟ, ᱥᱟᱱᱟᱢ ᱠᱚᱜᱮ ᱱᱚᱣᱟ ᱯᱟᱴᱟᱵᱤᱸᱫᱟᱹ ᱯᱚᱨᱚᱵᱽ ᱫᱚ ᱦᱮᱡ ᱠᱟᱛᱮ ᱧᱮᱞ ᱢᱟᱵᱚᱱ ᱟᱨ ᱯᱟᱴᱟᱵᱤᱸᱫᱟᱹ ᱯᱚᱨᱚᱵᱽ ᱨᱮ ᱯᱟᱛᱲᱟ ᱯᱤᱴᱷᱟᱹ ᱡᱚᱢ ᱠᱟᱛᱮ ᱟᱵᱚ ᱵᱚᱱ ᱨᱩᱣᱟᱹᱲ ᱢᱟ᱾ ᱚᱱᱟᱜᱮ ᱤᱧ ᱯᱟᱦᱴᱟ ᱥᱮᱱ ᱠᱷᱚᱱ ᱥᱟᱱᱟᱢ ᱠᱚ ᱴᱷᱮᱱ ᱜᱮ ᱤᱧᱟᱹᱜ ᱱᱮᱦᱚᱨ ᱟᱨ ᱡᱚᱦᱟᱨ, ᱟᱨ ᱤᱧ ᱯᱟᱦᱴᱟ ᱥᱮᱱ ᱠᱷᱚᱱ ᱥᱟᱱᱟᱢ ᱠᱚᱜᱮ ᱟᱵᱚ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱱᱮᱣᱛᱟ ᱫᱚᱦᱚ ᱠᱮᱫᱟ᱾ ᱢᱟ ᱮᱱᱠᱷᱟᱱ ᱡᱚᱦᱟᱨ ᱜᱮ᱾